ᱡᱚᱦᱟᱨ ᱜᱮ ᱥᱟᱱᱟᱢ ᱠᱚ, ᱟᱨᱦᱚᱸ ᱢᱤᱫᱴᱮᱱ ᱱᱚᱣᱟ ᱵᱞᱚᱜ ᱨᱮ ᱟᱯᱮ ᱠᱚᱣᱟᱜ ᱥᱟᱹᱜᱩᱱ ᱫᱟᱨᱟᱢ ᱛᱟᱦᱮᱱ ᱠᱟᱱᱟ᱾ ᱟᱨᱦᱚᱸ ᱛᱮᱦᱮᱧᱟᱜ ᱵᱞᱚᱜ ᱫᱚ ᱱᱟᱦᱟᱜ ᱥᱮᱛᱟᱜ ᱥᱮᱛᱟᱜ ᱤᱧ ᱮᱦᱚᱵ ᱠᱟᱫᱟ᱾ ᱟᱨ ᱧᱮᱞ ᱫᱟᱲᱮᱭᱟᱜ ᱠᱟᱱᱟ ᱯᱮ, ᱚᱱᱠᱟ ᱥᱮᱛᱟᱜ ᱥᱮᱛᱟᱜ ᱥᱤᱛᱩᱝ ᱠᱟᱜᱼᱟᱭ ᱢᱚᱡᱽ ᱜᱮ᱾ ᱟᱨ ᱱᱚᱝᱠᱟ ᱚᱲᱟᱜ ᱨᱮᱜᱮ ᱢᱤᱱᱟᱹᱧᱟ ᱱᱤᱛᱚᱜ ᱫᱚ, ᱟᱨ ᱱᱚᱝᱠᱟ ᱵᱩᱴᱩᱢ ᱵᱩᱴᱩᱢ ᱢᱤᱱᱟᱹᱧᱟ᱾ ᱛᱚ ᱱᱤᱛᱚᱜ ᱫᱚ ᱢᱟᱱᱮ ᱵᱩᱡᱷᱟᱹᱣ ᱫᱟᱲᱮᱭᱟᱜ ᱠᱟᱱ ᱜᱮᱭᱟ ᱯᱮ, ᱥᱮᱛᱟᱜ ᱵᱮᱞᱟ ᱠᱟᱱᱟ, ᱛᱚ ᱜᱚᱨᱚᱢ ᱠᱟᱱᱟ, ᱜᱚᱴᱟ ᱧᱤᱫᱟᱹ ᱜᱚᱨᱚᱢ ᱛᱟᱦᱮᱸ ᱠᱟᱱᱟ᱾ ᱛᱚ ᱱᱚᱜᱼᱚ ᱱᱚᱝᱠᱟ ᱥᱮᱛᱟᱜ ᱵᱮᱞᱟ ᱨᱤᱧ ᱵᱮᱨᱮᱫ ᱵᱟᱲᱟᱣ ᱠᱟᱱᱟ᱾ ᱟᱨ ᱵᱟᱹᱵᱩ ᱫᱚᱯᱮ ᱧᱮᱞᱮᱭᱟ, ᱱᱚᱜᱼᱚ ᱱᱚᱝᱠᱟ ᱩᱱᱤ ᱫᱚ ᱫᱟᱠᱟ ᱩᱛᱩ ᱪᱷᱩᱴᱟᱹᱣ ᱠᱟᱱᱟ ᱥᱮᱛᱟᱜ ᱨᱮ, ᱱᱚᱜᱼᱚ ᱱᱚᱝᱠᱟ᱾ ᱯᱷᱟᱭᱱᱟᱞᱤ ᱱᱚᱜᱼᱚ ᱱᱚᱝᱠᱟ ᱫᱟᱠᱟ ᱩᱛᱩᱭ ᱫᱟᱭ, ᱫᱟᱠᱟ ᱫᱚ ᱥᱟᱹᱛ ᱠᱟᱫᱟᱭ, ᱱᱚᱜᱼᱚ ᱱᱚᱝᱠᱟ ᱩᱛᱩᱭ ᱫᱟᱭ ᱥᱮᱛᱟᱜ ᱨᱮ᱾ ᱟᱨ ᱚᱱᱠᱟ ᱯᱮ ᱧᱮᱞᱮ ᱠᱟᱱᱟ ᱟᱡ ᱦᱚᱸ, ᱪᱮᱫ ᱢᱮ? ᱪᱮᱫᱠᱟ ᱜᱚᱨᱚᱢ ᱟᱹᱭᱠᱟᱹᱜ ᱠᱟᱱᱟ, ᱚᱱᱟ ᱜᱮ ᱢᱟ ᱠᱟᱛᱷᱟ᱾ ᱮᱛᱚ ᱪᱮᱫ ᱦᱚᱸ ᱵᱟᱹᱧ ᱦᱚᱨᱚᱜ ᱠᱟᱫᱟ ᱤᱧ ᱫᱚ᱾ ᱚᱱᱠᱟ ᱱᱟᱥᱮᱭᱟᱜ ᱥᱩᱱᱩᱢ, ᱚᱱᱠᱟ ᱟᱹᱞᱩᱭ ᱵᱷᱟᱡᱟᱭᱮᱫᱟ ᱥᱮᱛᱟᱜ ᱨᱮ, ᱧᱮᱞ ᱫᱟᱲᱮᱭᱟᱜ ᱠᱟᱱᱟ ᱯᱮ᱾ ᱟᱹᱞᱩ ᱵᱷᱟᱹᱡᱤ ᱠᱮᱫᱟᱭ ᱟᱨ ᱤᱥᱠᱮ ᱵᱟᱫ ᱚᱸᱰᱮ ᱯᱮ ᱧᱮᱞ ᱫᱟᱲᱮᱭᱟᱜ ᱠᱟᱱᱟ, ᱱᱚᱸᱰᱮ ᱫᱚ ᱫᱟᱠᱟ ᱢᱮᱱᱟᱜᱼᱟ ᱱᱤᱭᱟᱹ ᱨᱮᱫᱚ᱾ ᱟᱨ ᱯᱷᱟᱭᱱᱟᱞᱤ ᱱᱤᱭᱟᱹ ᱫᱚ ᱪᱮᱫ ᱤᱧ ᱞᱟᱹᱭ ᱯᱮᱭᱟ, ᱩᱫᱩᱜ ᱯᱮ ᱠᱟᱹᱱᱟᱹᱧ᱾ ᱱᱚᱜᱼᱚ ᱱᱚᱝᱠᱟ ᱫᱟᱹᱞ ᱨᱟᱥᱮ ᱠᱟᱫᱟᱭ ᱢᱤᱫ ᱰᱤᱥ᱾ ᱛᱚ ᱟᱡ ᱦᱚᱸ ᱠᱟᱹᱢᱤ ᱪᱟᱞᱟᱜᱼᱟ, ᱤᱧ ᱦᱚᱸ ᱠᱟᱹᱢᱤᱧ ᱪᱟᱞᱟᱜᱼᱟ᱾ ᱛᱚ ᱚᱱᱟ ᱞᱟᱹᱜᱤᱫ ᱛᱮ ᱢᱟᱱᱮ ᱥᱮᱛᱟᱜ ᱥᱮᱛᱟᱜ ᱵᱮᱨᱮᱫ ᱠᱟᱛᱮ ᱢᱟᱱᱮ ᱫᱟᱠᱟ ᱩᱛᱩ ᱠᱚ ᱡᱚᱛᱚ ᱥᱟᱹᱛ ᱠᱟᱛᱮ, ᱤᱥᱠᱮ ᱵᱟᱫ ᱫᱟᱠᱟ ᱩᱛᱩ ᱠᱚ ᱡᱚᱢ ᱵᱟᱲᱟ ᱠᱟᱛᱮ ᱠᱟᱹᱢᱤ ᱞᱤᱧ ᱪᱟᱞᱟᱜᱼᱟ᱾ ᱛᱚ ᱜᱟᱭᱥ, ᱱᱤᱭᱟᱹ ᱵᱞᱚᱜ ᱨᱮ ᱠᱚᱱᱴᱤᱱᱤᱭᱩ ᱞᱟᱜᱟᱣ ᱛᱟᱦᱮᱱ ᱛᱟᱵᱚᱱ ᱯᱮ, ᱟᱨᱦᱚᱸ ᱞᱟᱦᱟ ᱥᱮᱫ ᱱᱚᱝᱠᱟ ᱧᱮᱞ ᱛᱮᱜᱮ ᱛᱟᱦᱮᱱ ᱛᱟᱵᱚᱱ ᱯᱮ, ᱟᱨ ᱟᱹᱰᱤ ᱢᱚᱡᱽ ᱯᱮ ᱵᱩᱡᱷᱟᱹᱣ ᱛᱟᱵᱚᱱᱟ᱾ ᱟᱨ ᱤᱧ ᱫᱚ ᱱᱚᱜᱼᱚ ᱱᱚᱝᱠᱟ ᱯᱮ ᱧᱮᱞᱤᱧ ᱠᱟᱱᱟ, ᱟᱨ ᱚᱱᱠᱟ ᱵᱟᱱᱟ ᱦᱚᱲ ᱯᱮ ᱧᱮᱞᱤᱧ ᱜᱮᱭᱟ᱾ ᱚᱸᱰᱮ ᱫᱩᱲᱩᱵ ᱠᱟᱱᱟᱭ ᱵᱟᱹᱵᱩ ᱫᱚ, ᱟᱨ ᱩᱱᱤ ᱫᱚ ᱫᱟᱠᱟ ᱩᱛᱩ ᱠᱚ ᱢᱟᱱᱮ ᱟᱹᱞᱩ ᱵᱷᱟᱡᱟ ᱫᱟᱱ ᱛᱚ ᱫᱚ, ᱟᱨ ᱚᱱᱟ ᱠᱚᱫᱚ ᱥᱟᱹᱛ ᱪᱟᱵᱟ ᱠᱟᱜᱼᱟᱭ᱾ ᱛᱚ ᱴᱷᱤᱠ ᱜᱮᱭᱟ, ᱤᱥᱠᱮ ᱵᱟᱫ ᱵᱚᱱ ᱧᱮᱞ ᱠᱟᱜ ᱞᱮᱜᱮ᱾ ᱛᱚ ᱜᱟᱭᱥ, ᱴᱷᱤᱠ ᱜᱮᱭᱟ, ᱧᱮᱞ ᱛᱮᱜᱮ ᱛᱟᱦᱮᱱ ᱛᱟᱵᱚᱱ ᱯᱮ ᱱᱤᱭᱟᱹ ᱵᱞᱚᱜ ᱨᱮ᱾ ᱯᱷᱟᱭᱱᱟᱞᱤ ᱜᱟᱭᱥ, ᱛᱚ ᱫᱟᱠᱟ ᱠᱚ ᱡᱚᱢ ᱵᱟᱲᱟ ᱫᱚ ᱦᱩᱭᱱᱟ᱾ ᱱᱚᱜᱼᱚ ᱱᱚᱝᱠᱟ ᱟᱵᱚ ᱫᱚ ᱦᱟᱱᱟ ᱨᱮ ᱢᱮᱱᱟᱭᱟ, ᱱᱟᱹᱠᱤᱡᱚᱜ ᱠᱟᱱᱟᱭ᱾ ᱟᱨ ᱱᱤᱛᱚᱜ ᱫᱚ ᱠᱟᱹᱢᱤ ᱞᱤᱧ ᱢᱚᱦᱰᱟᱜᱼᱟ ᱟᱯᱚᱱ ᱟᱯᱚᱱ᱾ ᱩᱱᱤ ᱫᱚ ᱜᱷᱟᱥ ᱵᱟᱪᱷᱟ ᱪᱟᱞᱟᱜᱼᱟ ᱦᱩᱲᱩ ᱜᱚᱰᱟ, ᱟᱨ ᱤᱧ ᱫᱚ ᱠᱟᱹᱢᱤᱧ ᱪᱟᱞᱟᱜᱼᱟ ᱢᱤᱥᱛᱨᱤ᱾ ᱛᱚ ᱴᱷᱤᱠ ᱜᱮᱭᱟ, ᱠᱚᱱᱴᱤᱱᱤᱭᱩ ᱞᱟᱜᱟᱣ ᱛᱟᱦᱮᱱ ᱛᱟᱵᱚᱱ ᱯᱮ ᱱᱤᱭᱟᱹ ᱵᱞᱚᱜ ᱨᱮ, ᱧᱮᱞ ᱛᱮᱜᱮ ᱛᱟᱦᱮᱱ ᱛᱟᱵᱚᱱ ᱯᱮ, ᱞᱟᱦᱟ ᱥᱮᱫ ᱟᱹᱰᱤ ᱢᱚᱡᱽ ᱯᱮ ᱵᱩᱡᱷᱟᱹᱣᱟ᱾ ᱱᱚᱝᱠᱟ ᱨᱮᱰᱤᱭᱮᱱᱟᱹᱧ ᱤᱧ ᱫᱚ, ᱱᱚᱜᱼᱚ ᱱᱚᱝᱠᱟ ᱟᱝᱨᱚᱵ ᱠᱚᱧ ᱦᱚᱨᱚᱜ ᱠᱮᱫᱟ ᱟᱨ ᱥᱩᱴ ᱠᱚᱧ ᱦᱚᱨᱚᱜ ᱠᱮᱫᱟ᱾ ᱛᱚ ᱱᱤᱛᱚᱜ ᱫᱚ ᱢᱟᱱᱮ ᱪᱟᱞᱟᱜ ᱦᱩᱭᱩᱜᱼᱟ ᱱᱤᱛᱚᱜ ᱫᱚ ᱠᱟᱹᱢᱤ ᱛᱮ, ᱟᱨ ᱵᱩᱡᱷᱟᱹᱣ ᱧᱟᱢ ᱫᱟᱲᱮᱭᱟᱜ ᱠᱟᱱ ᱜᱮᱭᱟ ᱯᱮ ᱜᱟᱭᱥ, ᱠᱟᱹᱢᱤ ᱵᱟᱝ ᱪᱟᱞᱟᱣ ᱞᱮᱱᱠᱷᱟᱱ ᱫᱟᱠᱟ ᱡᱚᱢ ᱦᱚᱸ ᱵᱟᱝ ᱧᱟᱢᱚᱜᱼᱟ᱾ ᱛᱚ ᱴᱷᱤᱠ ᱜᱮᱭᱟ, ᱛᱚ ᱱᱤᱛᱚᱜ ᱫᱚᱵᱚᱱ ᱪᱟᱞᱟᱜᱼᱟ᱾ ᱟᱨ ᱵᱟᱹᱵᱩ ᱫᱚ ᱱᱚᱜᱼᱚ ᱱᱚᱝᱠᱟ ᱡᱚᱜ ᱥᱟᱯᱷᱟᱭ ᱫᱟᱭ, ᱱᱚᱜᱼᱚ ᱱᱚᱝᱠᱟ ᱚᱲᱟᱜ ᱠᱚ ᱡᱚᱜ ᱥᱟᱯᱷᱟ ᱠᱮᱫᱟ, ᱱᱤᱭᱟᱹᱴᱟᱜ ᱚᱲᱟᱜ ᱦᱟᱸᱰᱮ ᱱᱟᱰᱮ ᱛᱤᱸᱜᱩ ᱠᱟᱱᱟ ᱟᱨ ᱵᱚᱦᱚᱜ ᱜᱮ ᱫᱩᱲᱩᱵ ᱠᱟᱱᱟ, ᱧᱮᱞᱮ ᱠᱟᱱᱟ ᱯᱮ᱾ ᱟᱨ ᱫᱚᱢᱮ ᱥᱤᱛᱩᱝ ᱠᱮᱫᱟᱭ, ᱥᱮᱛᱟᱜ ᱨᱮ ᱟᱹᱰᱤ ᱟᱸᱴᱮ ᱥᱤᱛᱩᱝ ᱠᱟᱜᱼᱟ᱾ ᱛᱚ ᱠᱟᱹᱢᱤ ᱫᱚ ᱪᱮᱫ ᱦᱩᱭᱩᱜᱼᱟ ᱛᱮᱦᱮᱧ ᱫᱚ ᱵᱩᱡᱷᱟᱹᱣ ᱵᱟᱞᱮ ᱧᱟᱢ ᱫᱟᱲᱮᱭᱟᱜ ᱠᱟᱱᱟ᱾ ᱛᱚ ᱯᱩᱨᱟᱹ ᱜᱮ ᱢᱟᱱᱮ ᱪᱮᱛᱟᱱ ᱨᱮ ᱠᱟᱹᱢᱤ ᱦᱩᱭᱩᱜ ᱛᱟᱞᱮᱭᱟ ᱛᱮᱦᱮᱧ ᱫᱚ, ᱢᱟᱱᱮ ᱪᱮᱛᱟᱱ ᱨᱮ, ᱢᱟᱪᱟ ᱪᱮᱛᱟᱱ ᱨᱮ ᱪᱟᱞᱟᱜ ᱦᱩᱭᱩᱜᱼᱟ, ᱠᱟᱹᱢᱤ ᱦᱩᱭᱩᱜᱼᱟ, ᱚᱸᱰᱮ ᱫᱮᱡ ᱠᱟᱛᱮ ᱜᱮ ᱠᱟᱹᱢᱤ ᱦᱩᱭᱩᱜᱼᱟ᱾ ᱛᱚ ᱴᱷᱤᱠ ᱜᱮᱭᱟ, ᱱᱤᱭᱟᱹ ᱠᱚᱱᱴᱤᱱᱤᱭᱩ ᱛᱟᱦᱮᱱ ᱛᱟᱵᱚᱱ ᱯᱮ, ᱱᱤᱭᱟᱹ ᱵᱞᱚᱜ ᱨᱮ ᱞᱟᱜᱟᱣ ᱛᱟᱦᱮᱱ ᱛᱟᱵᱚᱱ ᱯᱮ, ᱟᱨ ᱯᱮ ᱧᱮᱞᱟ ᱟᱹᱰᱤ ᱢᱚᱡᱽ, ᱟᱹᱰᱤ ᱱᱟᱯᱟᱭ᱾ ᱛᱚ ᱴᱷᱤᱠ ᱜᱮᱭᱟ, ᱛᱟᱦᱚᱞᱮ ᱵᱚᱱ ᱪᱟᱞᱟᱣ ᱞᱮᱱ ᱠᱷᱟᱱ᱾ ᱟᱨ ᱵᱟᱹᱵᱩ ᱫᱚ ᱚᱸᱰᱮ ᱵᱟᱹᱜᱤ ᱦᱚᱴᱚ ᱠᱟᱭ ᱠᱟᱱᱟ, ᱟᱨ ᱱᱚᱝᱠᱟ ᱥᱟᱭᱠᱮᱞ ᱞᱤᱧ ᱫᱮᱡ ᱠᱟᱱᱟ ᱟᱨ ᱤᱧᱤᱧ ᱨᱚᱣᱱᱟ ᱠᱮᱫᱟ᱾ ᱚᱱᱠᱟᱧ ᱢᱚᱦᱰᱟᱭᱮᱱᱟ ᱠᱟᱹᱢᱤ᱾ ᱧᱮᱞ ᱫᱟᱲᱮᱭᱟᱹᱧ ᱠᱟᱱᱟ ᱯᱮ᱾ ᱟᱨ ᱟᱞᱮ ᱥᱮᱱᱟᱜ ᱜᱟᱰᱟ ᱫᱚ ᱱᱚᱜᱼᱚ ᱱᱚᱝᱠᱟ, ᱟᱭᱢᱟ ᱵᱟᱨ ᱵᱞᱚᱜ ᱨᱮᱯᱮ ᱧᱮᱞ ᱠᱟᱫ ᱛᱟᱵᱚᱱ ᱜᱮᱭᱟ, ᱱᱚᱝᱠᱟ ᱠᱚ ᱜᱷᱮᱨᱟᱣ ᱠᱟᱫᱟ᱾ ᱱᱚᱜᱼᱚ ᱱᱚᱝᱠᱟ ᱜᱟᱰᱟ ᱟᱞᱮᱭᱟᱜ, ᱧᱮᱞ ᱫᱟᱲᱮᱭᱟᱜ ᱠᱟᱱᱟ ᱯᱮ᱾ ᱟᱨ ᱜᱮᱰᱮ ᱠᱚ ᱯᱟᱭᱨᱟ ᱵᱟᱲᱟᱭ ᱠᱟᱱᱟ᱾ ᱟᱨ ᱱᱚᱝᱠᱟᱧ ᱢᱚᱦᱰᱟᱣ ᱠᱟᱱᱟ ᱠᱟᱹᱢᱤ ᱛᱮ᱾ ᱱᱚᱝᱠᱟ ᱜᱟᱰᱟ ᱛᱟᱞᱮ ᱟᱹᱛᱩᱜ ᱠᱟᱱᱟ ᱫᱟᱜ ᱞᱮᱜᱮᱢ ᱞᱮᱜᱮᱢ᱾ ᱟᱨ ᱦᱚᱸᱜᱼᱚ ᱱᱚᱝᱠᱟ ᱱᱤᱭᱟᱹ ᱫᱚ ᱠᱟᱱᱟ ᱢᱟᱱᱮ ᱟᱞᱮᱭᱟᱜ ᱢᱟᱨᱠᱮᱴ ᱞᱮᱠᱟ ᱢᱤᱫᱴᱮᱱ ᱞᱟᱜᱟᱜ ᱠᱟᱱᱟ ᱪᱟᱞᱟᱣ ᱪᱟᱞᱟᱣ ᱛᱮ᱾ ᱧᱮᱞ ᱫᱟᱲᱮᱭᱟᱜᱼᱟ ᱯᱮ᱾ ᱟᱨ ᱱᱤᱭᱟᱹ ᱫᱚ ᱜᱟᱰᱟ ᱟᱲᱮ ᱨᱮᱜᱮ, ᱟᱨ ᱵᱨᱤᱡᱽ ᱦᱚᱸ ᱢᱮᱱᱟᱜ ᱜᱮᱭᱟ᱾ ᱱᱤᱭᱟᱹ ᱫᱚ ᱟᱹᱭᱩᱵ ᱵᱮᱞᱟ ᱜᱮ ᱟᱞᱮᱭᱟᱜ ᱢᱟᱨᱠᱮᱴ ᱫᱚ ᱞᱟᱜᱟᱜᱼᱟ᱾ ᱱᱤᱛᱚᱜ ᱫᱚ ᱥᱮᱛᱟᱜ ᱵᱮᱞᱟ ᱠᱟᱱᱟ ᱛᱚ ᱩᱱᱟᱹᱜ ᱦᱚᱲ ᱵᱟᱹᱱᱩᱜ ᱠᱚᱣᱟ, ᱢᱚᱴᱟᱢᱩᱴᱤ ᱦᱚᱲ ᱢᱮᱱᱟᱜ ᱠᱚᱣᱟ, ᱩᱱᱟᱹᱜ ᱫᱚ ᱵᱟᱹᱱᱩᱜ ᱠᱚᱣᱟ ᱦᱚᱲ᱾ ᱛᱚ ᱛᱤᱱᱟᱹᱜ ᱟᱹᱭᱩᱵᱚᱜᱼᱟ ᱩᱱᱟᱹᱜ ᱜᱮ ᱞᱟᱜᱟᱜᱼᱟ, ᱱᱚᱜᱼᱚ ᱱᱚᱝᱠᱟ᱾ ᱟᱨ ᱵᱨᱤᱡᱽ ᱯᱮ ᱧᱮᱞ ᱮᱫᱟ, ᱤᱱᱟᱹ ᱠᱟᱱ ᱜᱮᱭᱟ ᱵᱨᱤᱡᱽ᱾ ᱜᱟᱰᱟ ᱫᱚ ᱦᱟᱱᱮ ᱠᱷᱟᱡ ᱢᱮᱱᱟᱜᱼᱟ᱾ ᱛᱚ ᱱᱤᱭᱟᱹ ᱜᱟᱰᱟ ᱨᱮᱜᱮ ᱦᱟᱹᱠᱩ ᱞᱮ ᱜᱚᱡ ᱵᱟᱲᱟ ᱠᱚᱣᱟ ᱟᱞᱮ ᱫᱚ᱾ ᱛᱚ ᱢᱤᱫ ᱫᱤᱱ ᱡᱩᱫᱤ ᱴᱟᱭᱤᱢ ᱦᱩᱭ ᱞᱮᱱ ᱠᱷᱟᱡ ᱤᱧ ᱵᱞᱚᱜ ᱤᱧ ᱛᱮᱭᱟᱨᱟ ᱱᱟᱦᱟᱜ ᱦᱟᱹᱠᱩ ᱜᱚᱡ ᱨᱮᱱᱟᱜ, ᱟᱨ ᱤᱧ ᱩᱫᱩᱜ ᱯᱮᱭᱟ ᱜᱟᱭᱤᱥ, ᱧᱮᱞᱟᱯᱮ᱾ ᱟᱨ ᱱᱚᱝᱠᱟ ᱵᱨᱤᱡᱽ ᱛᱮᱧ ᱪᱟᱞᱟᱜ ᱠᱟᱱᱟ ᱱᱤᱛᱚᱜ ᱫᱚ᱾ ᱟᱨ ᱱᱤᱛᱚᱜ ᱫᱚᱧ ᱩᱫᱩᱜ ᱯᱮᱭᱟ ᱟᱞᱮᱭᱟᱜ ᱨᱟᱫᱷᱤᱠᱟᱯᱩᱨ ᱨᱮᱱᱟᱜ ᱞᱩᱠ᱾ ᱱᱚᱜᱼᱚ ᱱᱚᱝᱠᱟ ᱧᱮᱞᱚᱜᱼᱟ, ᱚᱱᱟ ᱠᱚ ᱚᱞ ᱠᱟᱜ ᱞᱮᱭᱟ᱾ ᱟᱹᱰᱤ ᱢᱚᱡᱽ ᱧᱮᱞᱚᱜ ᱠᱟᱱᱟ᱾ ᱛᱷᱚᱲᱟ ᱜᱟᱱ ᱤᱧᱟᱹᱜ ᱛᱷᱚᱯᱨᱟ ᱦᱚᱸ ᱧᱮᱞ ᱛᱤᱧ ᱯᱮ, ᱛᱚ ᱟᱞᱚᱯᱮ ᱢᱚᱱᱮ ᱠᱤᱪᱷᱩᱭᱟ ᱯᱷᱤᱨ ᱡᱮ ᱰᱟᱦᱟᱨ ᱜᱮ ᱩᱫᱩᱜ ᱞᱮ ᱠᱟᱱᱟᱭ, ᱤᱧ ᱫᱚ ᱵᱟᱹᱧ ᱧᱮᱞᱚᱜ ᱠᱟᱱᱟ ᱚᱱᱠᱟ᱾ ᱛᱚ ᱴᱷᱤᱠ ᱜᱮᱭᱟ, ᱫᱮᱞᱟ ᱠᱟᱹᱢᱤ ᱴᱟᱺᱰᱤ ᱨᱮᱵᱚᱱ ᱪᱟᱞᱟᱣ ᱞᱮᱱ ᱜᱮ ᱟᱨ ᱚᱸᱰᱮ ᱜᱮᱵᱚᱱ ᱧᱟᱯᱟᱢᱟ, ᱴᱷᱤᱠ ᱜᱮᱭᱟ? ᱛᱚ ᱪᱚᱞᱚ᱾ ᱛᱚ ᱯᱷᱟᱭᱱᱟᱞᱤ ᱜᱟᱭᱤᱥ, ᱱᱚᱝᱠᱟ ᱯᱮ ᱧᱮᱞ ᱫᱟᱲᱮᱭᱟᱜ ᱠᱟᱱᱟ, ᱦᱚᱸ ᱚᱱᱠᱟ ᱠᱟᱹᱢᱤ ᱴᱟᱺᱰᱤᱧ ᱦᱮᱡ ᱮᱱᱟ, ᱧᱮᱞ ᱫᱟᱲᱮᱭᱟᱹᱧ ᱠᱟᱱᱟ ᱯᱮ᱾ ᱟᱨ ᱱᱚᱝᱠᱟ ᱦᱮᱡ ᱥᱟᱶ ᱛᱮᱜᱮ ᱯᱮ ᱧᱮᱞ ᱧᱟᱢ ᱮᱫᱟ, ᱱᱚᱝᱠᱟ ᱯᱟᱭᱤᱯ ᱵᱤᱪᱷᱟᱹᱣ ᱢᱮᱱᱟᱜᱼᱟ, ᱛᱚ ᱱᱚᱣᱟ ᱯᱟᱭᱤᱯ ᱛᱮᱜᱮ ᱫᱟᱜ ᱞᱮ ᱦᱟᱛᱟᱣ ᱵᱟᱲᱟᱭᱟ᱾ ᱟᱨ ᱦᱚᱸᱜᱼᱚ ᱱᱚᱝᱠᱟ ᱯᱮ ᱧᱮᱞ ᱧᱟᱢ ᱮᱫᱟ, ᱜᱨᱤᱞ ᱠᱚ ᱞᱟᱜᱟᱣ ᱵᱟᱲᱟ ᱟᱠᱟᱫ ᱡᱟᱱᱞᱟ ᱨᱮᱱᱟᱜ᱾ ᱟᱨ ᱱᱤᱭᱟᱹ ᱫᱚ ᱠᱟᱱᱟ ᱫᱩᱣᱟᱹᱨ, ᱟᱨ ᱵᱚᱞᱚᱭᱱᱟᱹᱧ ᱱᱚᱣᱟ ᱫᱚ ᱵᱷᱤᱛᱨᱤ ᱥᱮᱫ, ᱛᱚ ᱯᱤᱸᱰᱟᱹ ᱨᱮᱧ ᱵᱚᱞᱚᱭᱮᱱᱟ᱾ ᱛᱚ ᱯᱮᱭᱟ ᱨᱩᱢ ᱢᱮᱱᱟᱜᱼᱟ ᱚᱲᱟᱜ ᱨᱮᱫᱚ, ᱯᱩᱨᱟᱹ ᱛᱮ ᱮᱠᱫᱚᱢ ᱯᱮᱭᱟ ᱜᱮ ᱢᱮᱱᱟᱜᱼᱟ᱾ ᱟᱨ ᱱᱚᱝᱠᱟ ᱤᱧ ᱠᱷᱚᱡ ᱞᱟᱦᱟᱨᱮ ᱠᱟᱹᱢᱤ ᱠᱚᱲᱟ ᱠᱤᱱ ᱦᱮᱡ ᱟᱠᱟᱱᱟ ᱟᱨᱦᱚᱸ ᱵᱟᱨᱭᱟ, ᱟᱨ ᱱᱚᱝᱠᱟ ᱠᱤᱱ ᱦᱮᱡ ᱠᱟᱱᱟ ᱵᱟᱨ ᱦᱚᱲ, ᱢᱤᱫᱴᱮᱡ ᱨᱟᱹᱡᱩ ᱢᱮᱱᱟᱭᱟ, ᱢᱤᱫᱴᱮᱡ ᱯᱷᱟᱸᱠᱟ ᱢᱮᱱᱟᱭᱟ᱾ ᱛᱚ ᱱᱚᱜᱼᱚ ᱱᱚᱝᱠᱟ, ᱟᱨ ᱱᱩᱭ ᱫᱚ ᱚᱲᱟᱜ ᱨᱤᱱᱤᱡ ᱜᱤᱫᱽᱨᱟᱹ ᱠᱟᱱ ᱜᱮᱭᱟᱭ, ᱯᱩᱨᱟᱹ ᱤᱱᱡᱚᱭ ᱛᱮ ᱰᱟᱹᱵᱽᱨᱟᱹᱜ ᱠᱟᱱᱟᱭ, ᱢᱚᱡᱟᱭ ᱦᱟᱛᱟᱣ ᱮᱫᱟ᱾ ᱜᱟᱭᱤᱥ, ᱧᱮᱞ ᱫᱟᱲᱮᱭᱟᱫᱮᱭᱟ ᱯᱮ᱾ ᱟᱨ ᱱᱚᱝᱠᱟ ᱯᱟᱭᱤᱯ ᱮ ᱟᱴᱮᱫ ᱠᱟᱫᱟ ᱱᱚᱝᱠᱟ, ᱟᱨ ᱢᱟᱨᱥᱟᱞ, ᱢᱤᱱᱤ ᱢᱟᱨᱥᱟᱞ ᱮ ᱪᱟᱹᱞᱩ ᱟᱠᱟᱫᱼᱟ᱾ ᱟᱨ ᱱᱤᱭᱟᱹ ᱫᱚ ᱯᱞᱟᱥᱴᱟᱨ ᱠᱟᱜᱼᱟ ᱞᱮ, ᱱᱤᱭᱟᱹ ᱫᱚ ᱪᱮᱛᱟᱱ ᱨᱮ ᱢᱟᱪᱟ ᱛᱚᱞ ᱠᱟᱛᱮ, ᱯᱞᱟᱥᱴᱟᱨ ᱵᱟᱲᱟ ᱠᱟᱛᱮ᱾ ᱟᱨ ᱱᱤᱭᱟᱹ ᱫᱚ ᱯᱤᱸᱰᱟᱹ ᱨᱮᱭᱟᱜ ᱰᱤᱡᱟᱭᱤᱱ ᱠᱟᱱᱟ, ᱧᱮᱞ ᱫᱟᱲᱮᱭᱟᱜ ᱠᱟᱱᱟ ᱯᱮ, ᱱᱤᱭᱟᱹ ᱫᱚᱞᱮ ᱯᱞᱟᱥᱴᱟᱨ ᱠᱟᱫᱟ᱾ ᱟᱨ ᱱᱤᱭᱟᱹ ᱫᱚᱞᱮ ᱰᱤᱡᱟᱭᱤᱱ ᱞᱮ ᱮᱢ ᱠᱟᱜᱼᱟ, ᱱᱚᱝᱠᱟ ᱵᱟᱦᱟ ᱞᱮ ᱮᱢ ᱵᱟᱲᱟ ᱠᱟᱜᱼᱟ, ᱢᱟᱱᱮ ᱵᱟᱞᱚᱵ ᱨᱮ, ᱯᱷᱮᱱ ᱨᱮ, ᱟᱨ ᱥᱟᱭᱤᱰ ᱥᱟᱭᱤᱰ ᱛᱮ ᱯᱩᱨᱟᱹ ᱵᱟᱣᱩᱱᱰᱟᱨᱤ ᱞᱮ ᱮᱢ ᱠᱟᱜᱼᱟ ᱰᱤᱡᱟᱭᱤᱱ᱾ ᱛᱚ ᱱᱚᱝᱠᱟ ᱜᱮ ᱵᱚᱞᱮ ᱰᱤᱡᱟᱭᱤᱱ ᱢᱚᱡᱽ ᱧᱮᱞᱚᱜᱼᱟ᱾ ᱯᱷᱟᱭᱱᱟᱞᱤ ᱱᱚᱝᱠᱟ ᱯᱮ ᱧᱮᱞ ᱫᱟᱲᱮᱭᱟᱜ ᱠᱟᱱᱟ, ᱱᱚᱝᱠᱟ ᱟᱞᱮ ᱫᱚ ᱱᱤᱛᱚᱜ ᱢᱟᱱᱮ ᱵᱚᱲᱟ ᱞᱮ ᱡᱚᱢ ᱞᱮ ᱫᱷᱩᱨᱟᱹᱣ ᱠᱟᱱᱟ, ᱛᱟᱹᱞᱤ ᱵᱚᱲᱟ᱾ ᱛᱚ ᱚᱸᱰᱮᱱᱤᱡ ᱜᱮ ᱢᱟᱱᱮ ᱠᱤᱥᱟᱹᱬ ᱨᱤᱱᱤᱡ ᱢᱟᱱᱮ ᱵᱚᱲᱟᱭ ᱛᱮᱭᱟᱨ ᱞᱮᱫᱟ᱾ ᱛᱚ ᱚᱱᱟ ᱵᱚᱲᱟ ᱜᱮᱞᱮ ᱡᱚᱡᱚᱢ ᱠᱟᱱᱟ ᱱᱤᱛᱚᱜ ᱫᱚ, ᱛᱟᱹᱞᱤ ᱵᱚᱲᱟ᱾ ᱛᱚ ᱵᱮᱥ ᱠᱚᱨᱮ ᱮᱠᱫᱚᱢ ᱢᱚᱭᱫᱟ ᱢᱟᱠᱷᱟᱣ ᱠᱟᱛᱮ ᱵᱚᱲᱟᱭ ᱛᱮᱭᱟᱨ ᱠᱟᱜᱼᱟ᱾ ᱛᱚ ᱱᱚᱜᱼᱚ ᱱᱚᱝᱠᱟ ᱟᱞᱮ ᱨᱮᱱ ᱠᱚᱲᱟ ᱫᱚ ᱢᱮᱱᱫᱟ ᱡᱮ ᱟᱯᱮ ᱫᱚ ᱡᱟᱹᱱᱤᱡ ᱛᱤᱥ ᱦᱚᱸ ᱵᱟᱯᱮ ᱧᱮᱞ ᱠᱟᱜᱼᱟ ᱵᱚᱲᱟ ᱫᱚ, ᱛᱟᱹᱞᱤ ᱵᱚᱲᱟ ᱫᱚ᱾ ᱛᱚ ᱚᱱᱠᱟ ᱠᱟᱛᱷᱟ ᱫᱚ ᱵᱟᱝ ᱠᱟᱱᱟ, ᱡᱚᱛᱚ ᱦᱚᱲ ᱵᱚᱱ ᱧᱮᱞ ᱠᱟᱜᱼᱟ, ᱡᱚᱢ ᱠᱟᱜᱼᱟ ᱵᱚᱱ ᱡᱚᱛᱚ ᱦᱚᱲ ᱜᱮ᱾ ᱟᱹᱰᱤ ᱢᱚᱡᱟ, ᱟᱹᱰᱤ ᱴᱮᱥᱴ ᱜᱮᱭᱟ᱾ ᱟᱨ ᱱᱚᱝᱠᱟ ᱛᱷᱟᱹᱨᱤ ᱨᱮ ᱵᱟᱨᱭᱟ ᱯᱮᱭᱟ ᱵᱟᱧᱪᱟᱣ ᱠᱟᱱᱟ, ᱱᱤᱭᱟᱹ ᱫᱚ ᱢᱟᱱᱮ ᱪᱟᱵᱟ ᱜᱚᱫ ᱠᱟᱜᱼᱟ ᱞᱮ ᱱᱤᱛ ᱜᱮ ᱟᱨᱠᱤ, ᱵᱟᱝ ᱛᱟᱦᱮᱱᱟ᱾ ᱛᱚ ᱴᱷᱤᱠ ᱜᱮᱭᱟ᱾ ᱟᱨ ᱱᱚᱜᱼᱚ ᱱᱚᱝᱠᱟ ᱯᱮ ᱧᱮᱞ ᱧᱟᱢ ᱮᱫᱟ, ᱱᱤᱭᱟᱹ ᱫᱚ ᱫᱟᱠᱟ ᱚᱲᱟᱜ ᱠᱟᱱᱟ᱾ ᱢᱤᱫᱴᱮᱡ ᱵᱷᱤᱛ ᱫᱚ ᱯᱞᱟᱥᱴᱟᱨ ᱦᱩᱭ ᱠᱟᱱᱟ, ᱟᱨ ᱚᱱᱟ ᱟᱲᱮ ᱨᱮᱱᱟᱜ ᱫᱚ ᱫᱟᱠᱟ ᱠᱚ ᱫᱚᱦᱚ ᱵᱟᱲᱟᱭᱟᱠᱚ, ᱜᱮᱥ ᱠᱚᱠᱚ ᱫᱚᱦᱚ ᱵᱟᱲᱟᱭᱟ, ᱚᱱᱟ ᱟᱲᱮ ᱫᱚ ᱵᱟᱝ ᱦᱩᱭ ᱠᱟᱱᱟ, ᱛᱚ ᱚᱱᱟ ᱦᱚᱸ ᱯᱞᱟᱥᱴᱟᱨ ᱦᱩᱭᱩᱜᱼᱟ᱾ ᱛᱟᱦᱞᱮ ᱜᱟᱭᱤᱥ, ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱛᱤᱠᱤᱱ ᱠᱟᱱᱟ ᱟᱨ ᱯᱩᱨᱟᱹᱧ ᱜᱟᱨᱢᱟᱣ ᱪᱟᱵᱟᱣ ᱠᱟᱱᱟ ᱤᱧ ᱦᱚᱸ᱾ ᱱᱚᱜᱼᱚᱭ ᱴᱤᱯᱤᱱ ᱟᱨ ᱞᱟᱧᱪ ᱨᱮᱱᱟᱜ ᱴᱟᱭᱤᱢ ᱦᱩᱭᱱᱟ ᱱᱤᱛᱚᱜ ᱫᱚ᱾ ᱛᱚ ᱱᱤᱛᱚᱜ ᱫᱚ ᱫᱟᱠᱟ ᱡᱚᱢ ᱞᱮ ᱪᱟᱞᱟᱜ ᱠᱟᱱᱟ᱾ ᱛᱚ ᱜᱟᱭᱤᱥ, ᱴᱷᱤᱠ ᱜᱮᱭᱟ, ᱫᱟᱠᱟ ᱡᱚᱢ ᱵᱟᱲᱟ ᱠᱟᱛᱮ ᱞᱟᱦᱟ ᱥᱮᱱᱟᱜ ᱠᱚᱱᱴᱤᱱᱤᱭᱩ ᱵᱞᱚᱜ ᱯᱮ ᱧᱮᱞ ᱛᱟᱵᱚᱱᱟ ᱟᱨᱦᱚᱸ᱾ ᱛᱚ ᱴᱷᱤᱠ ᱜᱮᱭᱟ, ᱞᱟᱜᱟᱣ ᱛᱟᱦᱮᱱ ᱛᱟᱵᱚᱱ ᱯᱮ ᱱᱤᱭᱟᱹ ᱵᱞᱚᱜ ᱨᱮ᱾ ᱟᱨ ᱱᱚᱝᱠᱟ ᱫᱟᱠᱟ ᱠᱚᱞᱮ ᱡᱚᱢ ᱵᱟᱲᱟ ᱠᱟᱜ ᱞᱮᱜᱮ ᱱᱤᱛᱚᱜ ᱫᱚ, ᱛᱤᱠᱤᱱ ᱮᱱᱟ ᱟᱨ 1ᱴᱟ ᱵᱟᱡᱟᱜ ᱠᱟᱱᱟ ᱡᱚᱢᱟ᱾ ᱦᱚᱭ ᱢᱟ ᱵᱟᱹᱱᱩᱜ᱾ ᱚᱸᱰᱮ ᱦᱮᱡ ᱮᱱᱟ ᱫᱟᱠᱟ ᱡᱚᱢ᱾ ᱟᱨ ᱱᱤᱭᱟᱹ ᱠᱟᱱᱟ ᱡᱟᱭᱜᱟ ᱟᱞᱮᱭᱟᱜ᱾ ᱚᱱᱟ ᱠᱟᱱᱟ ᱜᱟᱰᱟ ᱨᱮᱱᱟᱜ ᱡᱟᱭᱜᱟ᱾ ᱛᱮᱦᱮᱧ ᱫᱚ ᱦᱟᱹᱠᱩ ᱜᱚᱡ ᱫᱚ ᱵᱟᱠᱚ ᱦᱮᱡ ᱠᱟᱱᱟ ᱭᱟ? ᱦᱤᱡᱩᱜ ᱟᱠᱚ᱾ ᱚᱸᱰᱮ ᱨᱟᱡᱩ ᱟᱨ ᱟᱹᱨᱩᱵᱚᱜ ᱠᱟᱱᱟᱭ ᱛᱤ᱾ ᱟᱨ ᱫᱟᱠᱟ ᱞᱮ ᱡᱚᱢᱟ ᱱᱤᱛᱚᱜ ᱫᱚ ᱱᱚᱝᱠᱟ ᱴᱤᱯᱷᱤᱱ ᱛᱟᱞᱮ᱾ ᱵᱟᱠᱚ ᱧᱮᱞ ᱠᱟᱜ ᱵᱤᱱ᱾ ᱜᱟᱭᱤᱥ, ᱫᱟᱠᱟ ᱯᱮ ᱧᱮᱞ ᱫᱟᱲᱮᱭᱟᱜ ᱠᱟᱱᱟ, ᱫᱟᱹᱞ ᱩᱛᱩ ᱟᱨ ᱟᱹᱞᱩ ᱵᱷᱟᱡᱟ, ᱟᱨ ᱚᱱᱟ ᱫᱚ ᱯᱳᱞᱴᱤ ᱦᱟᱨᱛᱟ ᱟᱨ ᱠᱟᱱᱴᱷᱟᱲ᱾ ᱛᱚ ᱴᱷᱤᱠ ᱜᱮᱭᱟ, ᱡᱚᱢ ᱜᱚᱫ ᱠᱟᱜ ᱞᱮᱜᱮ ᱩᱥᱟᱹᱨᱟ᱾ ᱟᱨ ᱩᱱᱠᱩ ᱫᱚᱠᱤᱱ ᱥᱟᱹᱨᱫᱤ ᱠᱟᱱᱟ ᱮᱠᱫᱚᱢ᱾ ᱛᱚ ᱯᱷᱟᱭᱱᱟᱞᱤ ᱜᱟᱭᱤᱥ, ᱱᱚᱝᱠᱟ ᱫᱟᱠᱟ ᱡᱚᱢ ᱵᱟᱲᱟ ᱠᱚᱫᱚ ᱦᱩᱭ ᱵᱟᱲᱟᱭᱮᱱᱟ᱾ ᱟᱨ ᱱᱤᱛᱚᱜ ᱫᱚ 2:30 ᱞᱮᱠᱟ ᱵᱟᱡᱟᱜ ᱠᱟᱱᱟ᱾ ᱛᱚ ᱱᱤᱛᱚᱜ ᱫᱚ ᱟᱨᱦᱚᱸ ᱠᱟᱹᱢᱤ ᱞᱮ ᱪᱟᱞᱟᱜ ᱠᱟᱱᱟ᱾ ᱟᱨ ᱱᱤᱛᱚᱜ ᱫᱚ ᱠᱟᱹᱢᱤ ᱦᱩᱭᱩᱜ ᱛᱟᱞᱮᱭᱟ᱾ ᱛᱚ ᱱᱤᱛᱚᱜ 5ᱴᱟ ᱫᱷᱟᱹᱨᱤᱡ ᱠᱟᱹᱢᱤ ᱦᱩᱭᱩᱜ ᱛᱟᱞᱮᱭᱟ, 5ᱴᱟ 5:30 ᱫᱷᱟᱹᱨᱤᱡ᱾ ᱛᱚ ᱱᱚᱝᱠᱟ ᱞᱟᱦᱟᱭᱮᱱᱟ ᱠᱚ ᱡᱚᱛᱚ ᱦᱚᱲ, ᱟᱨ ᱤᱧ ᱫᱚᱧ ᱛᱟᱭᱱᱚᱢ ᱠᱟᱱᱟ, ᱵᱟᱨ ᱦᱚᱲ ᱞᱤᱧ ᱛᱟᱭᱱᱚᱢ ᱠᱟᱱᱟ᱾ ᱩᱱᱤ ᱦᱚᱸ ᱦᱟᱱᱛᱮ ᱨᱮ, ᱢᱤᱫ ᱦᱚᱲ ᱫᱚ ᱛᱟᱭᱱᱚᱢ ᱨᱮ᱾ ᱛᱚ ᱴᱷᱤᱠ ᱜᱮᱭᱟ, ᱠᱚᱱᱴᱤᱱᱤᱭᱩ ᱞᱟᱜᱟᱣ ᱛᱟᱦᱮᱱ ᱯᱮ, ᱱᱤᱭᱟᱹ ᱵᱞᱚᱜ ᱨᱮ ᱞᱟᱜᱟᱣ ᱛᱟᱦᱮᱱ ᱯᱮ, ᱧᱮᱞ ᱛᱮᱜᱮ ᱛᱟᱦᱮᱱ ᱯᱮ᱾ ᱱᱚᱜᱼᱚ ᱱᱚᱝᱠᱟ ᱜᱟᱭᱤᱥ, ᱪᱮᱛᱟᱱ ᱨᱮ ᱱᱚᱜᱼᱚ ᱱᱚᱝᱠᱟ ᱞᱮ ᱠᱟᱹᱢᱤᱭᱟ ᱱᱤᱛᱚᱜ᱾ ᱟᱨ ᱞᱮ ᱛᱚᱞ ᱵᱟᱲᱟ ᱟᱠᱟᱫ ᱢᱟᱫ ᱠᱚ, ᱢᱟᱪᱟ ᱞᱮ ᱛᱮᱭᱟᱨ ᱠᱟᱫᱟ ᱚᱱᱮ ᱚᱱᱠᱟ᱾ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱭᱟᱹ ᱜᱮᱞᱮ ᱯᱞᱟᱥᱴᱟᱨᱟ ᱱᱤᱛᱚᱜ ᱫᱚ᱾ ᱛᱚ ᱛᱮᱦᱮᱧ ᱫᱚ ᱵᱟᱝ ᱠᱚᱢᱯᱞᱤᱴᱚᱜᱼᱟ, ᱞᱟᱜᱟᱜᱼᱟ, ᱜᱟᱯᱟ ᱦᱚᱸ ᱞᱟᱜᱟᱜᱼᱟ᱾ ᱛᱚ ᱴᱷᱤᱠ ᱜᱮᱭᱟ, ᱜᱟᱯᱟ ᱯᱮ ᱧᱮᱞ ᱛᱟᱵᱚᱱᱟ ᱵᱞᱚᱜ ᱨᱮ᱾ ᱯᱷᱟᱭᱱᱟᱞᱤ ᱜᱟᱭᱤᱥ, ᱚᱱᱟ ᱫᱚ ᱯᱮ ᱧᱮᱞ ᱠᱮᱫᱟ ᱥᱟᱭᱤᱰ ᱠᱷᱚᱡ, ᱟᱨ ᱱᱤᱭᱟᱹ ᱫᱚ ᱠᱟᱱᱟ ᱞᱟᱦᱟ ᱠᱷᱚᱡ᱾ ᱟᱨ ᱦᱚᱸᱜᱼᱚ ᱱᱚᱝᱠᱟ ᱞᱟᱦᱟ ᱠᱷᱚᱡ ᱫᱚ ᱧᱮᱞᱚᱜ ᱠᱟᱱᱟ, ᱦᱟᱱᱟ ᱟᱲᱮ ᱫᱚᱞᱮ ᱯᱞᱟᱥᱴᱟᱨ ᱠᱟᱫᱟ, ᱟᱨ ᱱᱤᱭᱟᱹ ᱟᱲᱮ ᱫᱚ ᱵᱟᱞᱮ ᱯᱞᱟᱥᱴᱟᱨ ᱠᱟᱜᱼᱟ᱾ ᱛᱚ ᱱᱤᱭᱟᱹ ᱟᱲᱮ ᱫᱚ ᱢᱟᱱᱮ ᱜᱟᱯᱟ ᱜᱮᱞᱮ ᱯᱞᱟᱥᱴᱟᱨᱟ, ᱧᱮᱞᱟᱯᱮ᱾ ᱛᱚ ᱦᱚᱸᱜᱼᱚ ᱱᱚᱝᱠᱟ, ᱟᱨ ᱦᱚᱸᱜᱼᱚ ᱱᱚᱝᱠᱟ ᱯᱮ ᱧᱮᱞ ᱫᱟᱲᱮᱭᱟᱜ ᱠᱟᱱᱟ, ᱱᱤᱛᱚᱜ ᱫᱚ ᱠᱟᱹᱢᱤ ᱠᱟᱹᱢᱤ ᱛᱮᱞᱮ ᱟᱹᱭᱩᱵ ᱵᱮᱞᱟ ᱪᱟᱵᱟ ᱠᱮᱫᱟ, ᱟᱨ 5ᱴᱟ ᱵᱟᱡᱟᱜ ᱠᱟᱱᱟ ᱱᱤᱛᱚᱜ ᱫᱚ᱾ ᱟᱨ 5ᱴᱟ ᱵᱟᱡᱟᱜ ᱴᱟᱭᱤᱢ ᱨᱮᱜᱮ ᱦᱚᱸᱜᱼᱚ ᱱᱚᱝᱠᱟ ᱢᱟᱱᱮ ᱯᱞᱟᱥᱴᱟᱨ ᱥᱟᱹᱛ ᱠᱟᱜᱼᱟ ᱞᱮ᱾ ᱡᱮᱜᱩᱞᱟ ᱯᱮ ᱧᱮᱞ ᱧᱟᱢ ᱠᱮᱫᱟ ᱯᱮ ᱫᱟᱠᱟ ᱚᱲᱟᱜ ᱠᱚ, ᱚᱱᱟ ᱠᱚᱞᱮ ᱦᱚᱸᱜᱼᱚ ᱱᱚᱝᱠᱟ ᱞᱮ ᱥᱟᱹᱛ ᱪᱟᱵᱟ ᱠᱮᱫᱟ ᱜᱚᱴᱟ᱾ ᱫᱟᱠᱟ ᱚᱲᱟᱜ ᱠᱚ ᱱᱚᱜᱼᱚᱭ ᱡᱷᱟᱹᱞᱤ ᱞᱟᱜᱟᱣ ᱢᱮᱱᱟᱜᱼᱟ᱾ ᱛᱚ ᱱᱤᱭᱟᱹ ᱠᱚ ᱜᱚᱴᱟ ᱯᱞᱟᱥᱴᱟᱨ ᱦᱩᱭᱱᱟ, ᱟᱨ ᱯᱞᱟᱥᱴᱟᱨ ᱢᱟᱲᱟᱣ ᱵᱟᱲᱟ ᱠᱟᱛᱮ ᱜᱮ ᱢᱟᱱᱮ ᱦᱚᱸᱜᱼᱚ ᱱᱚᱝᱠᱟ ᱰᱮᱴᱚ ᱢᱟᱲᱟᱣ ᱦᱩᱭᱩᱜ ᱠᱟᱱᱟ᱾ ᱟᱨ ᱛᱚ ᱱᱚᱝᱠᱟ ᱢᱟᱱᱮ ᱤᱧ ᱫᱟ ᱛᱟᱹᱠᱤᱱ ᱰᱮᱴᱚ ᱠᱤᱱ ᱢᱟᱲᱟᱣ ᱮᱫᱟ, ᱧᱮᱞ ᱫᱟᱲᱮᱭᱟᱜ ᱠᱟᱱᱟ ᱯᱮ᱾ ᱦᱚᱸᱜᱼᱚ ᱱᱚᱝᱠᱟ ᱯᱞᱟᱥᱴᱟᱨ ᱠᱟᱜᱼᱟ ᱞᱮ ᱜᱚᱴᱟ ᱯᱟᱹᱣᱴᱷᱤ ᱠᱚ, ᱟᱨ ᱞᱟᱛᱟᱨ ᱪᱮᱛᱟᱱ ᱜᱚᱴᱟ ᱞᱮ ᱯᱞᱟᱥᱴᱟᱨ ᱵᱟᱲᱟ ᱠᱟᱫᱟ᱾ ᱟᱨ ᱱᱚᱝᱠᱟ ᱰᱮᱴᱚ ᱢᱟᱲᱟᱣ ᱦᱩᱭᱩᱜ ᱠᱟᱱᱟ ᱜᱟᱭᱤᱥ, ᱧᱮᱞ ᱫᱟᱲᱮᱭᱟᱜ ᱠᱟᱱᱟ ᱯᱮ᱾ ᱟᱨ ᱱᱚᱝᱠᱟ ᱰᱮᱴᱚ ᱢᱟᱲᱟᱣ ᱦᱩᱭᱩᱜᱼᱟ ᱴᱨᱮᱱ ᱠᱩᱨᱱᱤ ᱛᱮ᱾ ᱛᱚ ᱵᱟᱲᱟᱭ ᱜᱮᱭᱟ ᱯᱮ ᱱᱟᱦᱟᱜ ᱚᱠᱚᱭ ᱠᱚᱫᱚ᱾ ᱛᱚ ᱱᱚᱝᱠᱟ ᱯᱮ ᱧᱮᱞ ᱫᱟᱲᱮᱭᱟᱜ ᱠᱟᱱᱟ, ᱟᱨ ᱱᱚᱝᱠᱟ ᱰᱮᱴᱚ ᱢᱟᱲᱟᱣ ᱦᱩᱭᱩᱜ ᱠᱟᱱᱟ᱾ ᱯᱞᱟᱥᱴᱟᱨ ᱫᱚᱞᱮ ᱢᱟᱱᱮ ᱞᱮ ᱪᱟᱵᱟ ᱠᱮᱫᱟ, ᱪᱟᱵᱟ ᱠᱟᱛᱮ ᱯᱮᱭᱟ ᱫᱚᱞᱮ ᱨᱮᱥᱴ ᱠᱟᱱᱟ, ᱟᱨ ᱵᱟᱨ ᱦᱚᱲ ᱫᱚ ᱰᱮᱴᱚ ᱠᱤᱱ ᱢᱟᱲᱟᱣ ᱮᱫᱟ, ᱟᱨ ᱢᱤᱫ ᱦᱚᱲ ᱫᱚ ᱡᱚᱜ ᱫᱟᱭ, ᱡᱚᱜ ᱥᱟᱯᱷᱟ ᱧᱚᱜ ᱫᱟᱭ ᱛᱷᱚᱲᱟ ᱜᱟᱱ᱾ ᱚᱱᱟ ᱯᱞᱟᱥᱴᱟᱨ ᱜᱮ᱾ ᱟᱨ ᱱᱚᱝᱠᱟ ᱯᱮ ᱧᱮᱞ ᱫᱟᱲᱮᱭᱟᱜ ᱠᱟᱱᱟ, ᱡᱚᱛᱚ ᱦᱚᱲᱞᱮ ᱢᱟᱱᱮ ᱱᱤᱛᱚᱜ ᱫᱚᱞᱮ ᱢᱟᱱᱮ ᱪᱷᱩᱴᱤ ᱞᱮ ᱦᱟᱛᱟᱣ ᱞᱟᱹᱜᱤᱫ, ᱛᱚ ᱚᱱᱟ ᱛᱮᱜᱮ ᱢᱟᱱᱮ ᱯᱩᱨᱟᱹ ᱞᱮ ᱨᱮᱰᱤ ᱠᱟᱱᱟ᱾ ᱟᱨ ᱩᱥᱟᱹᱨᱟ ᱰᱮᱴᱚ ᱠᱚᱞᱮ ᱢᱟᱲᱟᱣ ᱵᱟᱲᱟ ᱠᱮᱫᱟ, ᱟᱨ ᱢᱟᱲᱟᱣ ᱠᱟᱛᱮ ᱱᱤᱛᱚᱜ ᱚᱲᱟᱜ ᱞᱮ ᱪᱟᱞᱟᱜᱼᱟ᱾ ᱛᱚ ᱯᱷᱟᱭᱱᱟᱞᱤ ᱜᱟᱭᱤᱥ, ᱱᱚᱜᱼᱚ ᱱᱚᱝᱠᱟ ᱟᱹᱭᱩᱵ ᱵᱮᱞᱟ ᱪᱟᱵᱟᱭᱮᱱᱟ, 6ᱴᱟ ᱵᱟᱡᱟᱣᱱᱟ᱾ ᱟᱨ ᱦᱚᱸᱜᱼᱚ ᱱᱚᱝᱠᱟ ᱪᱷᱩᱴᱤ ᱱᱤᱛᱚᱜ ᱦᱩᱭᱱᱟ᱾ ᱛᱚ ᱦᱚᱸᱜᱼᱚ ᱱᱚᱝᱠᱟ ᱱᱤᱛᱚᱜ ᱫᱚ ᱚᱲᱟᱜ ᱤᱧ ᱪᱟᱞᱟᱜ ᱠᱟᱱᱟ, ᱥᱟᱭᱠᱮᱞ ᱨᱤᱧ ᱫᱮᱡ ᱠᱟᱱᱟ ᱟᱨ ᱚᱲᱟᱜ ᱤᱧ ᱪᱟᱞᱟᱜ ᱠᱟᱱᱟ᱾ ᱛᱚ ᱴᱷᱤᱠ ᱜᱮᱭᱟ ᱜᱟᱭᱤᱥ, ᱛᱚ ᱚᱲᱟᱜ ᱵᱚᱱ ᱪᱟᱞᱟᱣ ᱞᱮᱱ ᱜᱮ, ᱛᱚ ᱚᱲᱟᱜ ᱨᱮᱜᱮ ᱵᱚᱱ ᱧᱟᱯᱟᱢᱟ᱾ ᱛᱚ ᱴᱷᱤᱠ ᱜᱮᱭᱟ᱾ ᱛᱚ ᱜᱟᱭᱤᱥ, ᱚᱲᱟᱜ ᱢᱟᱧ ᱪᱟᱞᱟᱜ ᱠᱟᱱ ᱛᱟᱦᱮᱱ, ᱛᱚ ᱜᱟᱭᱤᱥ, ᱟᱯᱮ ᱱᱤᱭᱟᱹ ᱢᱟᱨᱠᱮᱴ ᱵᱟᱝ ᱩᱫᱩᱜ ᱠᱟᱛᱮ ᱛᱚ ᱵᱟᱝ ᱦᱩᱭᱩᱜᱼᱟ᱾ ᱛᱚ ᱱᱚᱝᱠᱟ ᱢᱟᱨᱠᱮᱴ ᱞᱟᱜᱟᱣ ᱠᱟᱱ ᱛᱟᱞᱮᱭᱟ ᱯᱩᱨᱟᱹ ᱜᱮ, ᱮᱠᱫᱚᱢ ᱟᱹᱭᱩᱵ ᱵᱮᱞᱟ ᱴᱟᱭᱤᱢ ᱠᱟᱱᱟ, 6ᱴᱟ ᱵᱟᱡᱟᱣ ᱠᱟᱱᱟ᱾ ᱟᱨ ᱠᱤᱱᱟᱹ ᱠᱟᱴᱟ ᱡᱚᱛᱚ ᱦᱚᱲ ᱠᱚ ᱦᱮᱡ ᱠᱟᱱᱟ, ᱢᱟᱱᱮ ᱥᱟᱫᱟᱭ ᱫᱟᱠᱚ, ᱢᱟᱱᱮ ᱩᱛᱩ ᱠᱚ, ᱵᱩᱞᱩᱝ ᱠᱚ, ᱥᱩᱱᱩᱢ ᱠᱚ᱾ ᱟᱨ ᱱᱟᱣᱟ ᱱᱟᱣᱟ ᱱᱤᱛᱚᱜ ᱫᱚ ᱟᱹᱠ ᱠᱚ ᱨᱟᱠᱟᱵ ᱮᱫᱟ ᱦᱟᱹᱴᱭᱟᱹ ᱨᱮ ᱱᱚᱝᱠᱟ᱾ ᱟᱨ ᱤᱧ ᱫᱚ ᱟᱹᱠ ᱤᱧ ᱦᱟᱛᱟᱣ ᱠᱮᱫᱟ, ᱟᱨ ᱟᱹᱠ ᱦᱟᱛᱟᱣ ᱵᱟᱲᱟ ᱠᱟᱛᱮᱫ ᱜᱮ ᱱᱤᱛᱚᱜ ᱚᱲᱟᱜ ᱤᱧ ᱨᱚᱣᱱᱟᱭᱮᱱᱟ᱾ ᱟᱨ ᱡᱟᱹᱥᱛᱤ ᱫᱚ ᱵᱟᱹᱧ ᱦᱟᱛᱟᱣ ᱞᱮᱫᱟ, 10 ᱴᱟᱠᱟ ᱨᱮᱱᱟᱜ ᱡᱚᱨᱟ ᱵᱟᱨᱭᱟ ᱛᱟᱦᱮᱸ ᱠᱟᱱᱟ, 10 ᱴᱟᱠᱟ ᱨᱮᱱᱟᱜ ᱵᱟᱨᱭᱟ᱾ ᱛᱚ ᱚᱱᱟ ᱠᱤᱱ ᱜᱤᱧ ᱦᱟᱛᱟᱣ ᱠᱮᱫᱟ᱾ ᱦᱟᱛᱟᱣ ᱠᱟᱛᱮᱫ ᱱᱤᱛᱚᱜ ᱫᱚ ᱚᱲᱟᱜ ᱥᱮᱫ ᱤᱧ ᱢᱚᱦᱰᱟᱭᱮᱱ ᱛᱟᱵᱚᱱᱟ᱾ ᱯᱷᱟᱭᱱᱟᱞᱤ ᱜᱟᱭᱤᱥ, ᱱᱚᱝᱠᱟ ᱚᱲᱟᱜ ᱪᱟᱞᱟᱣ ᱪᱟᱞᱟᱣ ᱛᱮ ᱢᱟᱱᱮ ᱯᱩᱨᱟᱹ ᱧᱩᱦᱩᱢᱚᱜ ᱠᱟᱱᱟ᱾ ᱛᱚ ᱟᱨ ᱵᱩᱡᱷᱟᱹᱣ ᱧᱟᱢ ᱠᱮᱫᱟ ᱛᱚ ᱱᱤᱛᱚᱜ ᱵᱞᱚᱜ ᱫᱚ ᱟᱨ ᱵᱟᱝ ᱦᱩᱭᱩᱜ ᱛᱟᱵᱚᱱᱟ᱾ ᱛᱚ ᱱᱤᱭᱟᱹ ᱵᱞᱚᱜ ᱫᱚ ᱱᱚᱰᱮ ᱜᱤᱧ ᱪᱟᱵᱟᱭᱟ᱾ ᱳᱠᱮ, ᱵᱟᱭ ᱵᱟᱭ᱾